ᱦᱮᱸ, ᱦᱮᱸ ᱛᱚ᱾ ᱟᱫᱚ ᱠᱚᱢᱤᱴᱤ ᱨᱮᱱ ᱠᱚᱲᱟ ᱠᱚ ᱡᱟᱦᱟᱸ ᱛᱤᱱᱟᱹᱜ ᱢᱮᱱᱟᱜ ᱵᱚᱱᱟ, ᱟᱹᱰᱤ ᱞᱚᱜᱚᱱ ᱯᱮ ᱥᱮᱴᱮᱨᱚᱜᱼᱟ ᱱᱚᱰᱮ᱾ ᱠᱚᱢᱤᱴᱤ ᱨᱮᱱ ᱠᱚᱲᱟ ᱠᱚ, ᱟᱯᱮ ᱡᱟᱦᱟᱸ ᱛᱤᱱᱟᱹᱜ ᱢᱮᱱᱟᱜ ᱯᱮᱭᱟ, ᱟᱹᱰᱤ ᱞᱚᱜᱚᱱ ᱯᱮ ᱥᱮᱴᱮᱨᱚᱜᱼᱟ ᱱᱚᱰᱮ᱾ ᱠᱩᱲᱤ ᱛᱟᱢ ᱥᱩᱱᱫᱚᱨᱤ, ᱠᱩᱞᱤ ᱦᱚᱸ ᱥᱟᱱᱟᱧᱟ, ᱯᱟᱪᱮ ᱛᱟᱢ ᱨᱚᱲᱟᱧᱟ, ᱵᱟᱡᱮ ᱵᱟᱡᱮ ᱟᱹᱲᱤᱥᱚᱜ᱾ ᱠᱩᱲᱤ ᱛᱟᱢ ᱥᱩᱱᱫᱚᱨᱤ, ᱠᱩᱞᱤ ᱦᱚᱸ ᱥᱟᱱᱟᱧᱟ, ᱯᱟᱪᱮ ᱛᱟᱢ ᱨᱚᱲᱟᱧᱟ, ᱵᱟᱡᱮ ᱵᱟᱡᱮ ᱟᱹᱲᱤᱥᱚᱜ᱾ ᱟᱢᱤᱧ ᱯᱚᱴᱟᱣ ᱢᱮᱭᱟ, ᱟᱢᱤᱧ ᱯᱚᱴᱟᱣ ᱢᱮᱭᱟ, ᱟᱢᱤᱧ ᱯᱚᱴᱟᱣ ᱢᱮᱭᱟ, ᱟᱢᱤᱧ ᱯᱚᱴᱟᱣ ᱢᱮᱭᱟ᱾ ᱦᱮᱞᱳ, ᱦᱮᱞᱳ, ᱥᱮᱠᱨᱮᱴᱟᱨᱤ ᱟᱨ ᱯᱨᱮᱥᱤᱰᱮᱱᱴ, ᱥᱮᱠᱨᱮᱴᱟᱨᱤ ᱟᱨ ᱯᱨᱮᱥᱤᱰᱮᱱᱴ, ᱟᱹᱵᱤᱱ ᱡᱟᱦᱟᱸ ᱨᱮᱜᱮ ᱵᱤᱱ ᱛᱟᱦᱮᱱᱟ, ᱟᱹᱰᱤ ᱞᱚᱜᱚᱱ ᱵᱤᱱ ᱦᱤᱡᱩᱜᱼᱟ᱾ ᱵᱟᱨ ᱵᱟᱨ ᱟᱹᱵᱤᱱ ᱞᱮ ᱱᱮᱦᱚᱨᱮᱫ ᱵᱤᱱᱟ, ᱮᱱ ᱨᱮᱦᱚᱸ ᱵᱟᱹᱵᱤᱱ ᱧᱮᱞᱚᱜ ᱠᱟᱱᱟ᱾ ᱠᱟᱹᱱᱦᱩ ᱥᱚᱨᱮᱱ, ᱠᱟᱹᱱᱦᱩ ᱥᱚᱨᱮᱱ ᱟᱨ ᱵᱤᱱᱚᱭ ᱯᱟᱛᱨᱚ᱾ ᱟᱪᱪᱷᱟ, ᱦᱮᱞᱳ᱾ ᱛᱟᱞᱟᱨᱮ ᱡᱟᱦᱟᱸ ᱛᱤᱱᱟᱹᱜ ᱵᱟᱭᱤᱠ ᱠᱚᱜᱮ ᱯᱮ ᱫᱚᱦᱚ ᱟᱠᱟᱫ, ᱛᱟᱞᱟᱨᱮ ᱡᱟᱦᱟᱸ ᱛᱤᱱᱟᱹᱜ ᱵᱟᱭᱤᱠ ᱠᱚᱜᱮ ᱯᱮ ᱫᱚᱦᱚ ᱟᱠᱟᱫ, ᱱᱟᱥᱮᱱᱟᱜ ᱥᱟᱦᱟ ᱧᱚᱜ ᱯᱮ᱾ ᱠᱩᱞᱦᱤ ᱛᱟᱞᱟᱨᱮ ᱡᱟᱦᱟᱸ ᱛᱤᱱᱟᱹᱜ ᱵᱟᱭᱤᱠ ᱢᱮᱱᱟᱜᱼᱟ ᱠᱤ ᱵᱟᱝ ᱪᱟᱨ ᱪᱟᱠᱟ ᱜᱟᱹᱰᱤ ᱢᱮᱱᱟᱜᱼᱟ, ᱟᱹᱰᱤ ᱩᱥᱟᱹᱨᱟ ᱯᱮ ᱥᱟᱦᱟᱭᱟ᱾ ᱦᱤᱡᱩᱜ ᱥᱮᱱᱚᱜ ᱦᱚᱨ ᱱᱟᱥᱮᱱᱟᱜ ᱥᱩᱵᱤᱫᱷᱟᱜ ᱠᱟᱱᱟ᱾ ᱟᱹᱛᱩ ᱛᱟᱞᱟ ᱨᱮ ᱡᱟᱦᱟᱸ ᱜᱮ ᱵᱟᱭᱤᱠ ᱠᱚᱵᱚᱱ ᱫᱚᱦᱚ ᱠᱟᱜ, ᱡᱟᱦᱟᱸ ᱯᱷᱳᱨ ᱦᱩᱭᱞᱟᱨ ᱠᱚᱵᱚᱱ ᱫᱚᱦᱚ ᱠᱟᱜ, ᱞᱚᱜᱚᱱ ᱛᱮ ᱞᱚᱜᱚᱱ ᱥᱟᱦᱟ ᱠᱟᱜ ᱢᱟ, ᱵᱟᱠᱷᱟᱱ ᱱᱟ ᱠᱚᱢᱤᱴᱤ ᱠᱚᱲᱟ ᱠᱚ ᱥᱮᱱᱚᱜ ᱛᱮ ᱟᱯᱮᱭᱟᱜ ᱚᱱᱟ ᱜᱟᱹᱰᱤ ᱠᱚ ᱥᱚᱵ ᱥᱮᱫ ᱠᱚ ᱰᱷᱟᱠᱟ ᱧᱩᱨ ᱠᱟᱜ᱾